ᱥᱟᱱᱟᱢ ᱠᱚᱜᱮ ᱥᱟᱹᱜᱩᱱ ᱫᱟᱨᱟᱢ᱾ ᱱᱤᱛᱚᱜ ᱫᱚᱵᱚᱱ ᱵᱟᱰᱟᱭᱟ ᱯᱟᱹᱨᱥᱤ ᱟᱨᱡᱟᱣ ᱨᱮᱭᱟᱜ ᱛᱷᱚᱠ, ᱢᱮᱱᱫᱚ ᱥᱴᱮᱡᱽ ᱚᱯᱷ ᱞᱮᱝᱜᱩᱭᱮᱡᱽ ᱮᱠᱩᱭᱮᱥᱚᱱ, ᱡᱟᱦᱟᱸ ᱵᱚᱱ ᱯᱟᱲᱦᱟᱜ ᱠᱟᱱᱟ ᱞᱟᱨᱱᱤᱝ ᱮᱱᱰ ᱮᱠᱩᱭᱮᱥᱚᱱ, ᱦᱮᱸ ᱥᱮ? ᱛᱚ ᱚᱱᱟ ᱨᱮᱱᱟᱜ ᱜᱮ ᱡᱮ ᱯᱟᱹᱨᱥᱤ ᱟᱨᱡᱟᱣ ᱢᱮᱱᱫᱚ ᱞᱮᱝᱜᱩᱭᱮᱡᱽ ᱮᱠᱩᱭᱮᱥᱚᱱ ᱨᱮᱱᱟᱜ ᱡᱟᱦᱟᱸ ᱚᱱᱟ ᱯᱟᱴ ᱵᱚᱱ ᱯᱟᱲᱦᱟᱜ ᱠᱟᱱᱟ, ᱮᱵᱚᱝ ᱚᱸᱰᱮ ᱵᱚᱱ ᱧᱮᱞᱟ ᱡᱮ ᱛᱤᱱᱟᱹᱜ ᱜᱟᱱ ᱛᱷᱚᱠ ᱢᱮᱱᱟᱜ ᱟᱠᱟᱫᱟ᱾ ᱜᱤᱫᱽᱨᱟᱹ ᱡᱟᱱᱟᱢ ᱠᱟᱛᱮᱫ ᱟᱡᱟᱜ ᱟᱭᱳ ᱟᱲᱟᱝ, ᱞᱮᱝᱜᱩᱭᱮᱡᱽ 1 ᱫᱚ ᱪᱮᱫ ᱞᱮᱠᱟᱭ ᱟᱨᱡᱟᱣᱟ, ᱚᱱᱟ ᱨᱮᱭᱟᱜ ᱢᱩᱲᱩᱫ ᱢᱚᱬᱮ ᱜᱚᱴᱟᱝ ᱛᱷᱚᱠ ᱢᱮᱱᱟᱜ ᱟᱠᱟᱫᱟ᱾ ᱛᱟᱦᱚᱞᱮ ᱱᱚᱰᱮ ᱛᱮᱦᱮᱧ ᱵᱚᱱ ᱜᱟᱞᱚᱪᱮᱫ ᱠᱟᱱᱟ, ᱥᱮ ᱱᱤᱛᱚᱜ ᱡᱟᱦᱟᱸ ᱵᱚᱱ ᱜᱟᱞᱚᱪᱮᱫ ᱠᱟᱱᱟ, ᱡᱮ ᱢᱚᱬᱮ ᱜᱚᱴᱟᱝ ᱛᱷᱚᱠ ᱢᱮᱱᱟᱜ ᱟᱠᱟᱫᱟ᱾ ᱛᱚ ᱚᱱᱟ ᱫᱚ ᱪᱮᱫ ᱪᱮᱫ ᱠᱟᱱᱟ? 1 ᱱᱟᱢᱵᱟᱨ ᱯᱚᱭᱮᱱᱴ ᱨᱮ ᱢᱮᱱᱟᱜ ᱟᱠᱟᱫᱟ ᱨᱟᱜ ᱟᱲᱟᱝ ᱚᱰᱚᱠ᱾ ᱨᱟᱜ ᱟᱲᱟᱝ ᱚᱰᱚᱠ ᱢᱮᱱᱫᱚ ᱡᱟᱱᱟᱢ ᱠᱷᱚᱱ 6 ᱦᱚᱯᱛᱟ ᱦᱟᱹᱵᱤᱡ ᱱᱚᱣᱟ ᱚᱠᱛᱚ ᱨᱮ ᱜᱤᱫᱽᱨᱟᱹᱣᱟᱜ ᱛᱟᱞᱟᱛᱮ ᱟᱡᱟᱜ ᱵᱷᱟᱵᱽ ᱮ ᱯᱷᱚᱴᱮᱞᱟ᱾ ᱢᱮᱱᱫᱚ ᱢᱤᱫᱴᱟᱝ ᱜᱤᱫᱽᱨᱟᱹ 6 ᱦᱚᱯᱛᱟ ᱫᱷᱟᱹᱨᱤᱡ, ᱡᱟᱦᱟᱸ ᱱᱚᱰᱮ ᱵᱚ ᱥᱚᱢᱚᱭ ᱥᱮ ᱚᱠᱛᱚ ᱵᱟᱰᱟᱭᱚᱜ ᱠᱟᱱᱟ, ᱡᱮ ᱢᱤᱫᱴᱟᱝ ᱜᱤᱫᱽᱨᱟᱹ ᱡᱟᱱᱟᱢ ᱛᱚᱨᱟ ᱠᱷᱚᱱᱟᱜ 6 ᱦᱚᱯᱛᱟ ᱫᱷᱟᱹᱨᱤᱡ ᱫᱚ ᱡᱟᱦᱟᱸ ᱫᱚ ᱩᱱᱤ ᱫᱚ ᱨᱟᱜ ᱪᱷᱟᱲᱟ ᱪᱮᱫ ᱛᱮᱦᱚᱸ, ᱡᱩᱫᱤ ᱦᱟᱹᱥᱩᱭᱮᱭᱟ ᱨᱟᱜᱟᱭ, ᱨᱮᱸᱜᱮᱡᱮᱭᱟ ᱨᱟᱜᱟᱭ, ᱤᱡᱟᱭ ᱨᱟᱜᱟᱭ, ᱛᱚ ᱱᱚᱝᱠᱟᱱᱟᱜ ᱠᱚᱛᱚᱠ ᱜᱩᱞᱳ ᱡᱟᱦᱟᱸ ᱫᱚ ᱟᱭᱟᱜ ᱯᱨᱚᱠᱟᱥ ᱥᱮ ᱟᱭᱟᱜ ᱡᱟᱦᱟᱱᱟᱜ ᱥᱚᱢᱚᱥᱥᱟ, ᱚᱱᱟ ᱫᱚ ᱠᱤᱱᱛᱩ ᱨᱟᱜ ᱟᱲᱟᱝ ᱥᱮ ᱨᱟᱜ ᱩᱰᱩᱠ ᱛᱟᱞᱟ ᱛᱮᱜᱮ ᱠᱤᱱᱛᱩ ᱟᱡ ᱫᱚᱭ ᱪᱤᱠᱟᱹᱭᱟᱭ, ᱯᱨᱚᱠᱟᱥᱮᱫ ᱠᱟᱱᱟᱭ, ᱦᱮᱸ ᱥᱮ? ᱥᱮ ᱢᱮᱱᱫᱚ ᱚᱱᱟᱜᱮ ᱩᱱᱤᱭᱟᱜ ᱡᱮ ᱞᱮᱝᱜᱩᱭᱮᱡᱽ ᱮᱠᱩᱭᱮᱥᱚᱱ ᱫᱚ ᱦᱩᱭᱩᱜ ᱠᱟᱱᱟ᱾ ᱫᱚᱥᱟᱨ ᱯᱚᱭᱮᱱᱴ ᱨᱮ ᱪᱮᱫ ᱢᱮᱱᱟᱜ ᱟᱠᱟᱫᱟ? ᱫᱚᱥᱟᱨ ᱯᱚᱭᱮᱱᱴ ᱨᱮᱫᱚ ᱪᱮᱫ ᱠᱚ ᱞᱟᱹᱭᱫᱟ? ᱡᱮ ᱵᱟᱵᱞᱤᱝ, ᱦᱮᱸ ᱥᱮ? ᱵᱟᱵᱞᱤᱝ ᱢᱮᱱᱫᱚ 6 ᱪᱟᱸᱫᱚ ᱩᱢᱮᱨ ᱨᱮ ᱜᱤᱫᱽᱨᱟᱹ ᱢᱤᱫᱴᱟᱝ ᱵᱟᱨᱭᱟ ᱟᱲᱟᱝ ᱮ ᱨᱚᱲᱟ, ᱡᱮᱞᱮᱠᱟ ᱵᱟᱵᱟ, ᱢᱟᱢᱟ, ᱫᱟᱫᱟ, ᱱᱚᱝᱠᱟᱱᱟᱜ ᱠᱟᱛᱷᱟ ᱠᱚᱫᱚ ᱡᱟᱦᱟᱸ ᱨᱚᱲᱚᱜ ᱠᱟᱱᱟ ᱥᱮ ᱜᱤᱫᱽᱨᱟᱹ ᱡᱟᱦᱟᱸ ᱠᱚ ᱟᱲᱟᱝ ᱮᱫ ᱠᱟᱱᱟ, ᱚᱱᱟ ᱫᱚ ᱥᱚᱡᱷᱮᱛᱮ ᱢᱮᱱᱫᱚ ᱵᱟᱵᱞᱤᱝ ᱠᱚ ᱢᱮᱛᱟᱜ ᱠᱟᱱᱟ᱾ ᱟᱨ ᱱᱚᱣᱟ ᱫᱚ ᱡᱚᱠᱷᱚᱱ ᱜᱮ ᱢᱤᱫᱴᱟᱝ ᱜᱤᱫᱽᱨᱟᱹᱣᱟᱜ 6 ᱪᱟᱸᱫᱚ ᱩᱢᱮᱨ ᱦᱩᱭᱩᱜ ᱛᱟᱭᱟ, ᱦᱮᱸ ᱥᱮ? ᱛᱚ ᱫᱚᱥᱟᱨ ᱛᱷᱚᱠ ᱨᱮᱵᱚᱱ ᱵᱟᱰᱟᱭ ᱠᱮᱫᱟ ᱡᱮ ᱵᱟᱵᱞᱤᱝ᱾ ᱤᱱᱟᱹ ᱯᱚᱨᱮ ᱡᱟᱦᱟᱸ ᱫᱚ 3 ᱱᱟᱢᱵᱟᱨ ᱛᱷᱚᱠ, 3 ᱱᱟᱢᱵᱟᱨ ᱛᱷᱚᱠ ᱨᱮ ᱡᱟᱦᱟᱸ ᱢᱮᱱᱟᱜ ᱟᱠᱟᱫᱟ ᱡᱮ ᱢᱤᱫ ᱟᱹᱲᱟᱹ ᱨᱮᱭᱟᱜ ᱛᱷᱚᱠ, ᱦᱮᱸ ᱥᱮ, ᱢᱤᱫ ᱟᱹᱲᱟᱹ ᱨᱮᱭᱟᱜ ᱛᱷᱚᱠ, ᱚᱱᱟ ᱫᱚ ᱪᱮᱫᱠᱟᱜ ᱠᱟᱱᱟ ᱡᱮ ᱚᱣᱟᱱ ᱣᱟᱨᱰ ᱵᱟ ᱦᱳᱞᱳᱯᱷᱟᱥᱴᱤᱠ ᱥᱴᱮᱡᱽ, ᱦᱮᱸ ᱥᱮ᱾ ᱢᱮᱱᱫᱚ 1 ᱥᱮᱨᱢᱟ ᱩᱢᱮᱨ ᱨᱮ ᱜᱤᱫᱽᱨᱟᱹ ᱢᱤᱫᱴᱟᱝ ᱯᱩᱨᱟᱹ ᱟᱹᱲᱟᱹ ᱨᱚᱲ ᱫᱟᱲᱮᱭᱟᱜᱼᱟ ᱟᱨ ᱚᱱᱟ ᱛᱮᱜᱮ ᱟᱡᱟᱜ ᱠᱟᱛᱷᱟᱭ ᱵᱩᱡᱷᱟᱹᱣ ᱦᱚᱪᱚᱭᱟ᱾ ᱡᱮᱞᱮᱠᱟ ᱫᱟᱜ, ᱢᱮᱱᱮᱫ ᱫᱚ ᱫᱟᱜ ᱧᱩ ᱥᱟᱱᱟᱭ ᱤᱫᱤᱧᱟ, ᱦᱮᱸ ᱥᱮ᱾ ᱢᱮᱱᱫᱚ ᱫᱟᱠᱟ, ᱢᱮᱱᱫᱚ ᱫᱟᱠᱟ ᱡᱚᱢ ᱥᱟᱱᱟᱭᱮ ᱠᱟᱱᱟ᱾ ᱛᱚ ᱱᱚᱝᱠᱟᱱᱟᱜ ᱠᱚᱛᱚᱠ ᱜᱩᱞᱟᱹ ᱢᱤᱫᱴᱟᱝ ᱣᱟᱨᱰ ᱟᱛᱮᱫ ᱜᱮ ᱚᱱᱠᱟᱱᱟᱜ ᱠᱟᱛᱷᱟ ᱠᱚᱭ ᱥᱚᱫᱚᱨᱟ, ᱡᱟᱦᱟᱸ ᱫᱚ ᱚᱱᱟ ᱫᱚ 1 ᱥᱮᱨᱢᱟ ᱩᱢᱮᱨ ᱦᱩᱭ ᱞᱮᱱᱠᱷᱟᱱ ᱢᱤᱫᱴᱟᱝ ᱜᱤᱫᱽᱨᱟᱹᱣᱟᱜ, ᱦᱮᱸ ᱥᱮ᱾ ᱛᱚ ᱚᱱᱟ ᱫᱚ ᱦᱩᱭᱩᱜ ᱠᱟᱱᱟ ᱢᱤᱫ ᱟᱹᱲᱟᱹ ᱨᱮᱭᱟᱜ ᱛᱷᱚᱠ, ᱡᱟᱦᱟᱸ ᱫᱚ ᱚᱣᱟᱱ ᱣᱟᱨᱰ ᱢᱮᱱᱛᱮ ᱛᱟᱞᱟᱛᱮ ᱠᱤᱱᱛᱩ ᱟᱠᱚᱣᱟᱜ ᱢᱤᱫᱴᱟᱝ ᱡᱟᱦᱟᱸ ᱫᱚ ᱮᱠᱩᱭᱮᱥᱚᱱ ᱥᱮ ᱟᱨᱡᱟᱣ, ᱯᱟᱹᱨᱥᱤ ᱟᱨᱡᱟᱣ ᱠᱤᱱᱛᱩ ᱚᱱᱠᱟ ᱞᱮᱠᱟᱛᱮ ᱮᱛᱚᱦᱚᱵᱚᱜ ᱠᱟᱱᱟ᱾ ᱤᱱᱟᱹ ᱯᱚᱨᱮ ᱦᱩᱭᱩᱜ ᱠᱟᱱᱟ 4 ᱱᱟᱢᱵᱟᱨ ᱯᱚᱭᱮᱱᱴ ᱢᱮᱱᱟᱜ ᱟᱠᱟᱫᱟ᱾ 4 ᱱᱟᱢᱵᱟᱨ ᱯᱚᱭᱮᱱᱴ ᱪᱮᱫ ᱠᱟᱱᱟ ᱡᱮ ᱵᱟᱨ ᱟᱹᱲᱟᱹ ᱨᱮᱭᱟᱜ ᱛᱷᱚᱠ, ᱴᱩ ᱣᱟᱨᱰ ᱥᱴᱮᱡᱽ, ᱢᱮᱱᱫᱚ ᱡᱚᱠᱷᱚᱱ ᱜᱮ 18 ᱠᱷᱚᱱ 24 ᱪᱟᱸᱫᱚ, 18 ᱠᱷᱚᱱ 24 ᱪᱟᱸᱫᱚ ᱵᱟᱨᱭᱟ ᱟᱹᱲᱟᱹ ᱢᱮᱥᱟ ᱠᱟᱛᱮᱫ ᱠᱷᱟᱴᱚ ᱟᱹᱭᱟᱹᱛᱮ ᱨᱚᱲᱟ, ᱡᱮᱞᱮᱠᱟ ᱫᱟᱜ ᱤᱢᱟᱹᱧ ᱢᱮ, ᱵᱟᱵᱟ ᱦᱮᱡ ᱮᱱᱟ᱾ ᱛᱚ ᱱᱚᱝᱠᱟᱱᱟᱜ ᱡᱟᱦᱟᱸ ᱠᱟᱛᱷᱟ ᱡᱮ ᱵᱟᱨ ᱟᱹᱲᱟᱹ ᱨᱮᱭᱟᱜ ᱛᱷᱚᱠ ᱥᱮ ᱚᱱᱠᱟᱱᱟᱜ ᱠᱟᱛᱷᱟ ᱠᱚ ᱨᱚᱲ ᱠᱚ ᱪᱮᱫᱚᱜ ᱠᱟᱱᱟ᱾ ᱱᱚᱣᱟ ᱫᱚ ᱦᱩᱭᱩᱜ ᱠᱟᱱᱟ ᱯᱟᱹᱨᱥᱤ ᱮᱠᱩᱭᱮᱥᱚᱱ, ᱢᱮᱱᱫᱚ ᱞᱮᱝᱜᱩᱭᱮᱡᱽ ᱮᱠᱩᱭᱮᱥᱚᱱ ᱨᱮᱱᱟᱜ ᱡᱟᱦᱟᱸ ᱫᱚ 4 ᱱᱟᱢᱵᱟᱨ ᱛᱷᱚᱠ ᱠᱟᱱᱟ᱾ ᱤᱱᱟᱹ ᱯᱚᱨᱚᱵᱚᱨᱛᱤ ᱨᱮ ᱡᱟᱦᱟᱸ 5 ᱱᱟᱢᱵᱟᱨ ᱛᱷᱚᱠ ᱢᱮᱱᱟᱜ ᱟᱠᱟᱫᱟ, 5 ᱱᱟᱢᱵᱟᱨ ᱛᱷᱚᱠ ᱨᱮ ᱪᱮᱫ ᱠᱟᱱᱟ ᱡᱮ ᱴᱮᱞᱤᱜᱨᱟᱯᱷᱤᱠ ᱥᱴᱮᱡᱽ᱾ ᱛᱚ ᱡᱟᱦᱟᱸ ᱫᱚ ᱦᱩᱭᱩᱜ ᱠᱟᱱᱟ 2.5 ᱥᱮᱨᱢᱟ, ᱢᱮᱱᱫᱚ 2.5 ᱵᱚᱪᱷᱚᱨ ᱠᱷᱚᱱ ᱪᱮᱛᱟᱱ, ᱱᱚᱣᱟ ᱨᱮ ᱜᱤᱫᱽᱨᱟᱹ ᱯᱩᱨᱟᱹ ᱟᱹᱭᱟᱹᱛ ᱟᱨ ᱨᱚᱱᱚᱲ ᱞᱮᱠᱟᱛᱮ ᱨᱚᱲᱮ ᱮᱦᱚᱵᱟ, ᱦᱮᱸᱥᱮ᱾ ᱛᱚ ᱱᱚᱣᱟ ᱞᱮᱠᱟᱛᱮ ᱡᱟᱦᱟᱸ ᱫᱚ ᱱᱤᱛᱚᱜ ᱵᱚᱱ ᱵᱟᱰᱟᱭ ᱠᱮᱫᱟ ᱡᱮ ᱞᱮᱝᱜᱩᱭᱮᱡᱽ ᱮᱠᱩᱭᱮᱥᱚᱱ ᱨᱮᱱᱟᱜ ᱛᱤᱱᱟᱹᱜ ᱛᱷᱚᱠ ᱥᱮ ᱥᱴᱮᱡᱽ ᱢᱮᱱᱟᱜ ᱟᱠᱟᱫᱟ᱾ ᱛᱚ ᱚᱱᱟ ᱞᱮᱠᱟᱛᱮ ᱱᱚᱰᱮ ᱵᱚᱱ ᱧᱮᱞ ᱠᱮᱫᱟ ᱢᱚᱬᱮ ᱜᱚᱴᱟᱝ